ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱫᱷᱟᱨᱚᱱ ᱢᱟᱱᱩষের জন্য দিশম আদিবাসী গাঁওতা লড়ছে, লড়বে। লড়ছে, লড়বে। এখানকার সাধারণ মানুষের পুনর্বাসনের দাবিতে দিশম আদিবাসী গাঁওতা লড়ছে, লড়বে। লড়ছে, লড়বে। লড়াই, লড়াই, লড়াই চাই। লড়াই, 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 লড়াই চাই। আজ সবাইকে জোটবদ্ধ করে প্রতিবাদটার আওয়াজ তোলা। প্রতিবাদের আওয়াজ যদি আমরা তুলি, তারা লেজ গুটিয়ে পালাবে। ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱥᱟᱱᱟᱢ ᱡᱟᱭᱜᱟ ᱨᱮᱜᱮ, ᱡᱟᱦᱟᱸ ᱨᱮᱜᱮ ᱢᱮᱱᱟᱜ ᱵᱚᱱᱟ ᱟᱹᱫᱤᱵᱟᱹᱥᱤ ᱠᱚ, ᱡᱟᱦᱟᱸ ᱨᱮᱜᱮ ᱢᱮᱱᱟᱜ ᱵᱚᱱᱟ ᱥᱟᱱᱛᱟᱲ ᱠᱚ, ᱚᱸᱰᱮ ᱜᱮᱵᱚᱱ ᱦᱟᱨᱠᱮᱛ ᱦᱚᱪᱚᱜ ᱠᱟᱱᱟ, ᱥᱟᱥᱮᱛ ᱦᱚᱪᱚᱜ ᱠᱟᱱᱟ ᱟᱨ ᱟᱵᱚ ᱵᱚᱱ ᱟᱱᱫᱳᱞᱚᱱ ᱮᱫᱟ᱾ ᱦᱟᱱᱮ ᱥᱤᱫᱷᱩ ᱠᱟᱹᱱᱦᱩ ᱟᱢᱚᱞ ᱠᱷᱚᱱᱟᱜ ᱦᱟᱱᱮ ᱵᱟᱲᱮ ᱵᱩᱴᱟᱹ ᱨᱮᱠᱚ ᱟᱸᱫᱳᱲ ᱞᱮᱫᱟ, ᱵᱟᱲᱮ ᱵᱩᱴᱟᱹ ᱨᱮ ᱟᱸᱫᱳᱲ ᱠᱚ ᱮᱛᱚᱦᱚᱵ ᱞᱮᱫᱟ᱾ ᱱᱤᱛ ᱦᱚᱸ ᱚᱱᱟ ᱵᱟᱲᱮ ᱵᱩᱴᱟᱹ ᱜᱮ ᱥᱟᱹᱠᱷᱤ ᱠᱟᱛᱮ ᱟᱸᱫᱳᱲ ᱠᱚ ᱦᱩᱭᱩᱜ ᱠᱟᱱᱟ, ᱟᱱᱫᱳᱞᱚᱱ ᱠᱚ ᱦᱩᱭᱩᱜ ᱠᱟᱱᱟ᱾ ᱟᱨ ᱚᱱᱟ ᱟᱱᱫᱳᱞᱚᱱ ᱞᱟᱹᱜᱤᱫ ᱜᱮ ᱛᱮᱦᱮᱧ ᱱᱚᱰᱮ ᱠᱚ ᱡᱟᱣᱨᱟ ᱟᱠᱟᱱᱟ᱾ ᱱᱚᱣᱟ ᱫᱚ ᱯᱚᱥᱪᱤᱢ ᱵᱚᱨᱫᱷᱚᱢᱟᱱ ᱨᱮᱱᱟᱜ ᱡᱟᱢᱩᱲᱤᱭᱟᱹ ᱮᱞᱟᱠᱟ ᱠᱟᱱᱟ᱾ ᱟᱵᱚ ᱵᱚᱱ ᱵᱟᱲᱟᱭᱟ ᱠᱚᱭᱞᱟ ᱠᱷᱟᱫᱟᱱ ᱢᱮᱱᱟᱜᱼᱟ, ᱡᱟᱢᱩᱲᱤᱭᱟᱹ ᱮᱞᱟᱠᱟ ᱠᱚᱨᱮ ᱠᱚᱭᱞᱟ ᱠᱷᱟᱫᱟᱱ ᱢᱮᱱᱟᱜᱼᱟ᱾ ᱱᱚᱰᱮ ᱚᱲᱟᱜ ᱥᱩᱨ ᱨᱮ ᱮᱠᱫᱚᱢ ᱚᱲᱟᱜ ᱨᱮᱱᱟᱜ ᱵᱷᱤᱛ ᱡᱟᱯᱟᱜ ᱨᱮᱠᱚ ᱠᱷᱟᱫᱟᱱ ᱟᱠᱟᱫ ᱠᱚᱣᱟ, OCP ᱠᱚ ᱵᱮᱱᱟᱣ ᱟᱠᱟᱫ ᱠᱚᱣᱟ, ᱵᱞᱟᱥᱴᱤᱝ ᱦᱩᱭᱩᱜ ᱠᱟᱱᱟ, ᱚᱲᱟᱜ ᱠᱚ ᱯᱟᱲᱟᱜᱚᱜ ᱠᱟᱱᱟ᱾ ᱟᱨ ᱡᱟᱦᱟᱸ ᱱᱚᱰᱮ ᱠᱷᱚᱱᱟᱜ ᱨᱤᱦᱮᱵᱤᱞᱤᱴᱮᱥᱚᱱ ᱨᱮᱱᱟᱜ ᱠᱟᱛᱷᱟ, ᱚᱱᱟ ᱨᱤᱦᱮᱵᱤᱞᱤᱴᱮᱥᱚᱱ ᱨᱮᱱᱟᱜ RR policy ᱡᱟᱦᱟᱸ ᱠᱚ ᱧᱟᱢᱟ, ᱱᱚᱣᱟ ᱛᱮ ᱴᱟᱠᱟ ᱯᱚᱭᱥᱟ ᱵᱟᱝ ᱠᱚ ᱮᱢᱟ ᱠᱚ ᱠᱟᱱᱟ᱾ ᱱᱚᱰᱮ ᱢᱤᱫ ᱢᱟᱱᱚᱛᱤᱭᱟᱹ ᱢᱮᱱᱟᱭᱟ, ᱱᱩᱭ ᱠᱩᱞᱤᱭᱮ ᱦᱩᱭᱩᱜᱼᱟ ᱱᱩᱭᱟᱜ ᱩᱯᱨᱩᱢ ᱠᱚ, ᱟᱨ ᱚᱱᱟ ᱥᱟᱶ ᱥᱟᱶᱛᱮ ᱪᱮᱫᱟᱜ ᱜᱮ ᱵᱟᱠᱚ ᱟᱸᱫᱳᱲᱮᱜᱼᱟ, ᱚᱱᱟ ᱠᱚᱵᱚᱱ ᱠᱩᱞᱤᱭᱮᱭᱟ᱾ ᱢᱟᱱᱚᱛᱤᱭᱟᱹ, ᱡᱚᱦᱟᱨ ᱜᱮ᱾ ᱦᱮᱸ, ᱡᱚᱦᱟᱨ ᱜᱮ᱾ ᱧᱩᱛᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱮᱵᱚᱥᱨᱤ ᱴᱩᱰᱩ᱾ ᱟᱹᱞᱤᱧ ᱫᱚ ᱱᱤᱭᱟᱹ ᱡᱟᱢᱩᱲᱤᱭᱟ 2 ᱱᱚᱢᱵᱚᱨ ᱵᱞᱚᱠ ᱨᱮᱱ ᱥᱟᱞᱰᱟᱸᱜᱟ ᱟᱹᱛᱩ ᱨᱮᱱ ᱠᱟᱱᱟᱞᱤᱧ᱾ ᱱᱚᱜᱼᱚᱭ ᱟᱸᱫᱳᱲ ᱦᱩᱭᱩᱜ ᱠᱟᱱᱟ, ᱟᱱᱫᱳᱞᱚᱱᱮᱫᱼᱟ ᱯᱮ, ᱪᱮᱫ ᱨᱮᱱ ᱦᱚᱛᱮᱡ ᱛᱮᱯᱮ ᱟᱸᱫᱳᱲᱮᱫᱼᱟ? ᱱᱤᱭᱟᱹ ᱟᱱᱫᱳᱞᱚᱱ ᱫᱚ ᱦᱩᱭᱩᱜ ᱠᱟᱱᱟ ᱱᱚᱰᱮ ᱡᱮ ᱟᱞᱮ ᱱᱤᱭᱟᱹ ᱥᱟᱞᱰᱟᱸᱜᱟ ᱮᱞᱟᱠᱟ ᱨᱮᱱ ᱜᱨᱟᱢᱵᱟᱥᱤ, ᱟᱞᱮ ᱱᱚᱰᱮ ᱱᱚᱜᱼᱚᱭ 150 ᱵᱚᱪᱷᱚᱨ ᱫᱷᱚᱨᱮ ᱱᱚᱰᱮ ᱢᱮᱱᱟᱜ ᱟᱠᱟᱫ ᱞᱮᱭᱟ᱾ 150 ᱵᱚᱪᱷᱚᱨ ᱫᱷᱚᱨᱮ ᱱᱚᱰᱮ ᱢᱮᱱᱟᱜ ᱟᱠᱟᱫ ᱞᱮᱭᱟ᱾ ᱠᱤᱱᱛᱩ ᱱᱚᱰᱮ ECL ᱱᱚᱰᱮ ᱦᱮᱡ ᱟᱠᱟᱱᱟᱭ, ECL ᱮ ᱦᱮᱡ ᱟᱠᱟᱱᱟ, ECL ᱱᱚᱰᱮ ᱠᱚᱭᱞᱟ ᱠᱷᱚᱱᱤ ᱪᱟᱹᱞᱩ ᱟᱠᱟᱫᱟᱭ᱾ ᱱᱤᱭᱟᱹ ᱠᱚᱭᱞᱟ ᱠᱷᱚᱱᱤ ᱪᱟᱹᱞᱩ ᱟᱠᱟᱱᱟ, ᱠᱤᱱᱛᱩ ᱟᱞᱮ ᱱᱤᱭᱟᱹ ᱯᱩᱱᱚᱨᱵᱟᱥᱚᱱ ᱵᱟᱝ ᱞᱟᱦᱟ ᱠᱟᱛᱮ ᱱᱚᱰᱮ ᱠᱚᱭᱞᱟ ᱠᱷᱚᱱᱤ ᱚᱱᱮᱠ ᱫᱤᱱ ᱫᱷᱚᱨᱮ ᱪᱟᱹᱞᱩᱜ ᱠᱟᱱ ᱜᱮᱭᱟ, ᱯᱩᱱᱚᱨᱵᱟᱥᱚᱱ ᱫᱚ ᱠᱤᱱᱛᱩ ᱵᱟᱠᱚ ᱮᱢᱟᱞᱮ ᱠᱟᱱᱟ᱾ ᱛᱚ ᱵᱟᱠᱚ ᱮᱢᱟᱞᱮ ᱠᱟᱱᱟ ᱠᱚ᱾ ᱦᱮᱸ, ᱛᱚ ᱟᱞᱮᱭᱟᱜ ᱫᱚ ᱱᱤᱭᱟᱹ ᱫᱟᱹᱵᱤ ᱠᱟᱱ ᱛᱟᱞᱮᱭᱟ ᱡᱮ ᱟᱞᱮ ᱞᱟᱦᱟ ᱱᱚᱰᱮ ᱢᱟᱱᱮ ᱥᱚᱴᱷᱤᱠ ᱯᱚᱫᱽᱫᱷᱚᱛᱤ ᱛᱮ, ᱥᱚᱴᱷᱤᱠ ᱟᱭᱤᱱ ᱛᱮ, ᱢᱟᱱᱮ ᱡᱟᱦᱟᱸ ᱯᱚᱞᱤᱥᱤ ᱠᱟᱱᱟ, ᱥᱚᱴᱷᱤᱠ ᱯᱚᱞᱤᱥᱤ ᱯᱩᱱᱚᱨᱵᱟᱥ ᱨᱮᱱᱟᱜ, ᱚᱱᱟ ᱞᱟᱦᱟ ᱮᱢᱟ ᱞᱮᱯᱮ, ᱛᱟᱨᱯᱚᱨ ᱟᱯᱮ ᱱᱚᱰᱮ ᱠᱚᱭᱞᱟ ᱠᱷᱚᱱᱤ ᱪᱟᱹᱞᱩᱭ ᱯᱮ, ᱚᱱᱟᱛᱮ ᱠᱳᱱᱳ ᱟᱯᱚᱛᱛᱤ ᱵᱟᱹᱪᱩᱜ ᱠᱟᱜᱼᱟ᱾ ᱠᱤᱱᱛᱩ ᱟᱞᱮ ᱫᱤᱨᱜᱷᱚ ᱫᱤᱱ ᱫᱷᱚᱨᱮ ᱱᱚᱰᱮ ᱞᱮ ᱟᱱᱫᱳᱞᱚᱱ ᱟᱹᱜᱩᱭᱮᱫᱟᱞᱮ, ᱱᱚᱜᱼᱚᱭ ᱢᱤᱴᱤᱝ ᱢᱤᱪᱷᱤᱞ ᱮᱡᱮᱱᱴ ᱚᱯᱷᱤᱥ ᱨᱮᱦᱚᱸ ᱟᱭᱢᱟ ᱫᱷᱟᱣ ᱪᱟᱞᱟᱣ ᱦᱩᱭ ᱠᱟᱱᱟ, ᱮᱨᱤᱭᱟ ᱚᱯᱷᱤᱥ ᱨᱮᱦᱚᱸ ᱪᱟᱞᱟᱣ ᱦᱩᱭ ᱠᱟᱱᱟ, ᱛᱟᱨ ᱥᱚᱛᱛᱮᱣ ᱠᱤᱱᱛᱩ ᱱᱚᱰᱮ ᱵᱟᱠᱚ ᱮᱢᱟ ᱞᱮ ᱠᱟᱱᱟ, ᱢᱟᱱᱮ ᱥᱚᱴᱷᱤᱠ ᱯᱩᱱᱚᱨᱵᱟᱥᱚᱱ ᱵᱟᱠᱚ ᱮᱢᱟ ᱞᱮ ᱠᱟᱱᱟ᱾ ᱪᱮᱫ ᱚᱥᱩᱵᱤᱫᱷᱟ ᱦᱩᱭᱩᱜ ᱠᱟᱱᱟ? ᱱᱚᱰᱮ ᱧᱮᱞᱚᱜ ᱠᱟᱱᱟ ᱛᱚ ᱮᱠᱫᱚᱢ ᱢᱟᱱᱮ ᱠᱩᱰᱟᱹᱢ ᱡᱟᱯᱟᱜ ᱨᱮᱠᱚ ᱠᱷᱟᱫᱟᱱ ᱟᱠᱟᱫ ᱯᱮᱭᱟ᱾ ᱦᱮᱸ, ᱦᱮᱸ᱾ ᱡᱟᱦᱟᱸ ᱫᱚ ᱯᱨᱟᱭ 300, 400, 500 ᱯᱷᱩᱴ ᱦᱚᱸ ᱞᱟᱛᱟᱨ ᱰᱤᱯ ᱠᱚ ᱜᱟᱰᱟᱣ ᱠᱟᱫᱟ, ᱚᱱᱟ ᱥᱟᱶ ᱥᱟᱶᱛᱮ ᱵᱞᱟᱥᱴᱤᱝ ᱦᱩᱭᱩᱜ ᱠᱟᱱᱟ᱾ ᱦᱮᱸ᱾ ᱪᱮᱫ ᱠᱚ ᱯᱨᱚᱵᱞᱮᱢ ᱦᱩᱭᱩᱜ ᱠᱟᱱᱟ ᱚᱲᱟᱜ ᱠᱚ ᱫᱩᱣᱟᱹᱨ ᱠᱚᱨᱮᱱᱟᱜ? ᱯᱨᱚᱵᱞᱮᱢ ᱫᱚ ᱟᱭᱢᱟ ᱜᱮ ᱦᱩᱭᱩᱜ ᱠᱟᱱᱟ᱾ ᱪᱮᱫᱟᱜ ᱱᱚᱜᱼᱚᱭ ᱧᱮᱞ ᱠᱮᱫᱟ ᱵᱮᱱ ᱡᱮ ᱚᱸᱰᱮ ᱱᱚᱜᱼᱚᱭ 50 ᱢᱤᱴᱟᱨ ᱠᱷᱚᱱ ᱦᱚᱸ ᱥᱩᱨ ᱨᱮ ᱢᱮᱱᱟᱜ ᱠᱟᱜᱼᱟ ᱡᱟᱦᱟᱸ ᱠᱚᱭᱞᱟ ᱠᱷᱚᱱᱤ ᱪᱟᱹᱞᱩᱜ ᱠᱟᱱᱟ᱾ ᱛᱚ ᱱᱚᱰᱮ ᱵᱞᱟᱥᱴᱤᱝ ᱦᱩᱭᱩᱜ ᱠᱟᱱᱟ, ᱛᱚ ᱚᱱᱟ ᱵᱞᱟᱥᱴᱤᱝ ᱠᱟᱛᱮ ᱡᱟᱦᱟᱸ ᱫᱷᱤᱨᱤ ᱠᱚ, ᱚᱱᱟ ᱫᱷᱤᱨᱤ ᱠᱚ ᱮᱠᱫᱚᱢ ᱚᱲᱟᱜ ᱨᱮ ᱦᱤᱡᱩᱜ ᱠᱟᱱᱟ᱾ ᱚᱲᱟᱜ ᱨᱮ ᱦᱤᱡᱩᱜ ᱠᱟᱱᱟ, ᱚᱲᱟᱜ ᱨᱮ ᱦᱮᱡ ᱠᱟᱛᱮ ᱢᱟᱱᱮ ᱚᱠᱚᱭᱟᱜ ᱮᱰᱵᱮᱥᱴᱟᱨ ᱨᱟᱹᱯᱩᱫᱚᱜ ᱠᱟᱱ ᱛᱟᱠᱚᱣᱟ, ᱚᱠᱚᱭᱟᱜ ᱨᱟᱪᱟᱨᱮ ᱧᱩᱨᱩᱜ ᱠᱟᱱᱟ᱾ ᱛᱚ ᱱᱤᱭᱟᱹ ᱨᱮ ᱟᱞᱮ ᱢᱟᱱᱮ ᱱᱤᱭᱟᱹ ᱮᱞᱟᱠᱟ ᱵᱟᱥᱤ ᱫᱚᱢᱮ ᱢᱟᱱᱮ ᱵᱚᱛᱚᱨ ᱨᱮ ᱢᱮᱱᱟᱜ ᱟᱠᱟᱫ ᱞᱮᱭᱟ ᱡᱮ ᱚᱱᱟ ᱦᱚᱛᱮ ᱛᱮ ᱦᱚᱭᱛᱳ ᱟᱞᱮ ᱠᱳᱱᱳ ᱫᱤᱱ ᱟᱞᱮ ᱨᱮᱱ ᱡᱟᱦᱟᱸᱭ ᱮᱱᱛᱮ ᱚᱲᱟᱜ ᱨᱮᱱ ᱦᱚᱲ ᱠᱚ ᱥᱮ ᱜᱤᱫᱽᱨᱟᱹ ᱠᱚ ᱱᱤᱭᱟᱹᱛᱮ ᱵᱚᱦᱩᱛ ᱠᱤᱪᱷᱩ ᱠᱷᱚᱛᱤ ᱦᱩᱭ ᱫᱟᱲᱮᱭᱟᱜᱼᱟ᱾ ᱟᱞᱮ ᱨᱮᱱ ᱜᱤᱫᱽᱨᱟᱹ ᱠᱚ ᱢᱟᱱᱮ ᱡᱤᱵᱚᱱ ᱱᱚᱥᱴᱚ ᱛᱟᱠᱚᱣᱟ᱾ ᱮᱠᱫᱚᱢ, ᱮᱠᱫᱚᱢ, ᱥᱟᱱᱟᱢ ᱦᱚᱲᱟᱜ ᱜᱮ ᱱᱚᱜᱼᱚᱭ ᱧᱮᱞᱚᱜ ᱠᱟᱱᱟ, ᱱᱚᱜᱼᱚᱭ ᱮᱠᱫᱚᱢ, ᱢᱟᱱᱮ ᱫᱟᱜ ᱠᱚᱨᱮᱱᱟᱜ ᱪᱮᱫ ᱞᱮᱠᱟ ᱵᱮᱵᱚᱥᱛᱷᱟ, ᱮᱠᱫᱚᱢ ᱱᱚᱜᱼᱚᱭ ᱠᱚ ᱢᱟ ᱧᱮᱞᱚᱜ ᱠᱟᱱ ᱜᱩᱸᱰᱟᱹ ᱛᱮ ᱯᱮᱨᱮᱡ ᱟᱠᱟᱱ, ᱜᱩᱸᱰᱟᱹ ᱛᱮ ᱯᱮᱨᱮᱡ ᱟᱠᱟᱱ ᱮᱠᱫᱚᱢ, ᱢᱟᱱᱮ ᱞᱩᱜᱽᱲᱤᱡ ᱠᱚ, ᱞᱩᱜᱽᱲᱤᱡ ᱞᱟᱯᱚ ᱠᱚ ᱡᱟᱦᱟᱸ ᱠᱚ ᱛᱟᱥᱮ ᱢᱟᱥᱮ ᱨᱮᱱᱟᱜ, ᱚᱱᱟ ᱠᱚ ᱫᱚ ᱚᱠᱟ ᱞᱮᱠᱟ ᱯᱮ ᱛᱟᱥᱮᱭᱮᱫᱟ? ᱛᱟᱥᱮ ᱫᱚ ᱪᱮᱫ ᱞᱮᱠᱟ ᱞᱮ ᱛᱟᱥᱮᱭᱟ? ᱱᱚᱰᱮ ᱢᱟ ᱮᱠᱫᱚᱢ ᱵᱞᱟᱥᱴᱤᱝ ᱛᱮ ᱮᱛᱚ ᱢᱟᱱᱮ ᱰᱟᱥᱴ ᱚᱴᱟᱝᱚᱜ ᱠᱟᱱᱟ ᱡᱮ ᱱᱚᱣᱟ ᱧᱤᱫᱟᱹ ᱡᱩᱫᱤ ᱞᱩᱜᱽᱲᱤ ᱞᱮ ᱛᱟᱥᱮᱭᱟ, ᱱᱚᱜᱼᱚᱭ ᱵᱟᱞᱮ ᱡᱩᱫᱤ ᱞᱮ ᱦᱟᱹᱨ ᱞᱮᱫᱟᱞᱮ, ᱦᱮᱸ, ᱛᱟᱦᱚᱞᱮ ᱫᱚ ᱮᱠᱫᱚᱢ ᱥᱮᱛᱟᱜ ᱫᱚ ᱮᱠᱫᱚᱢ ᱞᱩᱵᱩᱜ ᱯᱮᱨᱮᱡ᱾ ᱥᱚᱢᱚᱭ ᱨᱮ ᱡᱩᱫᱤ ᱵᱟᱞᱮ ᱦᱟᱹᱨᱟ, ᱞᱩᱜᱽᱲᱤ ᱠᱚ ᱵᱟᱨᱦᱮ ᱨᱮ ᱛᱟᱦᱮᱱᱟ, ᱮᱠᱫᱚᱢ ᱞᱩᱵᱩᱜ ᱯᱮᱨᱮᱡ ᱠᱚᱜ ᱛᱟᱞᱮᱭᱟ᱾ ᱛᱟᱨᱯᱚᱨ ᱨᱟᱪᱟ ᱠᱚ, ᱪᱷᱟᱫᱽ ᱠᱚ ᱮᱠᱫᱚᱢ ᱞᱩᱵᱩᱜ ᱛᱮ ᱯᱮᱨᱮᱡ ᱪᱟᱵᱟ ᱟᱠᱟᱱ ᱛᱟᱞᱮᱭᱟ᱾ ᱟᱨ ᱱᱚᱜᱼᱚᱭ ᱱᱚᱰᱮ ᱯᱮ ᱧᱮᱞᱮᱫ ᱜᱮᱭᱟ ᱡᱮ ᱫᱟᱨᱮ ᱠᱚᱨᱮᱱᱟᱜ ᱦᱚᱸ ᱪᱮᱫ ᱚᱵᱚᱥᱛᱟ, ᱮᱠᱫᱚᱢ ᱦᱟᱹᱨᱭᱟᱹᱲ ᱫᱚ ᱵᱟᱝ ᱧᱮᱞᱚᱜ ᱠᱟᱱᱟ, ᱦᱮᱸᱫᱮ ᱜᱮ ᱧᱮᱞᱚᱜ ᱠᱟᱱᱟ᱾ ᱩᱱᱟᱹᱜ ᱯᱚᱞᱤᱭᱩᱥᱚᱱ ᱦᱩᱭ ᱠᱟᱱᱟ᱾ ᱱᱚᱝᱠᱟ ᱨᱮᱫᱚ ᱟᱭᱢᱟ ᱨᱳᱜᱽ ᱵᱤᱜᱷᱤᱱ ᱦᱚᱸᱛᱚ ᱦᱩᱭ ᱫᱟᱲᱮᱭᱟᱜᱼᱟ᱾ ᱚᱱᱠᱟ ᱠᱤ ᱨᱳᱜᱽ ᱵᱤᱜᱷᱤᱱ ᱧᱮᱞ ᱟᱠᱟᱱᱟ ᱡᱮ ᱦᱚᱲᱢᱚ ᱠᱚ ᱢᱚᱫᱽᱫᱷᱮ ᱨᱮ ᱡᱮ ᱦᱟᱸᱯᱟᱱᱤ ᱛᱟᱯᱟᱱᱤ ᱠᱤᱝᱵᱟ ᱥᱤᱞᱤᱠᱟᱭᱥᱤᱥ ᱱᱚᱝᱠᱟᱱᱟᱜ ᱨᱳᱜᱽ ᱠᱚ? ᱨᱳᱜᱽ ᱠᱚᱫᱚ ᱮᱵᱟᱨ ᱱᱤᱭᱟᱹ ᱱᱚᱜᱼᱚᱭ ᱯᱚᱨᱤᱵᱮᱥ ᱫᱩᱥᱚᱱ ᱦᱩᱭᱩᱜ ᱠᱟᱱᱟ, ᱛᱚ ᱯᱚᱨᱤᱵᱮᱥ ᱫᱩᱥᱚᱱ ᱨᱮᱫᱚ ᱨᱳᱜᱽ ᱫᱚ ᱦᱩᱭᱩᱜ ᱜᱮᱭᱟ, ᱮᱵᱚᱝ ᱵᱷᱟᱹᱞᱤ ᱦᱩᱭᱩᱜᱼᱟ ᱮᱢᱚᱱ ᱫᱚ ᱵᱟᱝ᱾ ᱱᱚᱜᱼᱚᱭ ᱱᱚᱰᱮᱱ ᱯᱚᱨᱤᱵᱮᱥ ᱵᱮᱱ ᱧᱮᱞᱮᱫ ᱜᱮᱭᱟ, ᱱᱚᱰᱮᱱ ᱠᱚ ᱦᱚᱲ ᱵᱮᱱ ᱧᱮᱞᱮᱫ ᱠᱚ ᱜᱮᱭᱟ, ᱩᱱᱟᱹᱜ ᱥᱩᱥᱛᱷᱚ ᱫᱚ ᱵᱟᱠᱚ ᱧᱮᱞᱚᱜ ᱠᱟᱱᱟ ᱠᱚ᱾ ᱮᱠᱟᱞ, ᱮᱠᱟᱞ, ᱮᱠᱟᱞ᱾ ᱦᱮᱸ, ᱵᱟᱠᱚ ᱧᱮᱞᱚᱜ ᱠᱟᱱᱟ ᱠᱚ ᱩᱱᱟᱹᱜ ᱥᱩᱥᱛᱷᱚ ᱫᱚ᱾ ᱟᱫᱚ ᱪᱮᱫ ᱠᱚᱯᱮ ᱫᱟᱹᱵᱤᱭᱮᱫᱟ? ᱟᱯᱮᱭᱟᱜ ᱫᱟᱹᱵᱤ ᱠᱚ ᱪᱮᱫ ᱠᱟᱱᱟ? ᱢᱤᱫᱴᱮᱱ ᱨᱤᱦᱮᱵᱤᱞᱤᱴᱮᱥᱚᱱ, ᱟᱨ ᱨᱤᱦᱮᱵᱤᱞᱤᱴᱮᱥᱚᱱ ᱨᱮ ᱥᱚᱴᱷᱤᱠ ᱠᱤ ᱟᱯᱮ, ᱟᱠᱚ ᱢᱟᱠᱚ ᱢᱮᱱ ᱡᱮ ᱨᱤᱦᱮᱵᱤᱞᱤᱴᱮᱥᱚᱱ ᱨᱮᱱᱟᱜ ᱴᱟᱠᱟ ᱞᱮ ᱮᱢᱟ ᱠᱚ ᱠᱟᱱᱟ, ᱛᱟᱹᱣ ᱨᱮᱦᱚᱸ ᱟᱯᱮ ᱵᱟᱯᱮ ᱪᱟᱞᱟᱜ ᱠᱟᱱᱟ ᱥᱮ ᱪᱮᱫ? ᱵᱟᱝ, ᱮᱵᱟᱨ ᱴᱟᱠᱟ ᱢᱟᱠᱚ ᱮᱢᱚᱜ ᱠᱟᱱ, ᱴᱟᱠᱟ ᱥᱟᱨᱵᱷᱮ ᱦᱩᱭ ᱠᱟᱱᱟ, ᱥᱟᱨᱵᱷᱮ ᱠᱟᱛᱮ, ᱢᱟᱱᱮ, ᱥᱚᱵ ᱦᱚᱲᱟᱜ ᱥᱟᱨᱵᱷᱮ ᱫᱚ ᱵᱟᱝ ᱦᱩᱭ ᱠᱟᱱᱟ, ᱢᱟᱱᱮ, ᱛᱷᱚᱲᱟ ᱦᱚᱲᱟᱜ ᱦᱩᱭ ᱠᱟᱱᱟ, ᱛᱷᱚᱲᱟ ᱦᱚᱲᱟᱜ ᱵᱟᱝ᱾ ᱛᱚ ᱥᱟᱨᱵᱷᱮ ᱵᱟᱝ ᱦᱩᱭ ᱯᱚᱨᱮᱣ, ᱢᱟᱱᱮ, ᱡᱟᱦᱟᱸ ᱵᱷᱮᱞᱩ ᱦᱮᱡ ᱟᱠᱟᱱᱟ, ᱚᱱᱟᱜᱮ ECL ᱴᱷᱮᱡ ᱡᱮ ᱟᱞᱮ ᱫᱟᱹᱵᱤ ᱡᱮ ᱥᱟᱱᱟᱢ ᱦᱚᱲᱟᱜ ᱥᱟᱨᱵᱷᱮ ᱵᱟᱝ ᱦᱩᱭ ᱠᱟᱱ ᱨᱮᱦᱚᱸ ᱪᱤᱠᱟᱛᱮ ᱱᱚᱰᱮ ᱵᱷᱮᱞᱩ ᱦᱮᱡ ᱮᱱᱟ? ᱛᱟᱨᱯᱚᱨ ᱦᱩᱭᱩᱜ ᱠᱟᱱᱟ ᱠᱤ, ᱵᱷᱮᱞᱩ ᱢᱟ ᱵᱟᱝ ᱦᱮᱡ ᱟᱠᱟᱱ, ᱩᱯᱚᱨ ᱥᱮᱫ ᱠᱷᱚᱡ ᱟᱵᱟᱨ ᱡᱟᱦᱟᱸ ᱤᱭᱟᱹ ᱮᱢ ᱟᱠᱟᱱᱟ ᱠᱚ, ᱵᱷᱮᱞᱩ ᱨᱮᱱᱟᱜ ᱡᱟᱦᱟᱸ ᱮᱱᱛᱮ ᱤᱭᱟᱹ ᱠᱟᱱᱟ, ᱢᱩᱞᱞᱚ ᱠᱟᱱᱟ᱾ ᱛᱤᱱᱟᱹᱜ ᱜᱟᱱ ᱠᱟᱛᱮ ᱴᱟᱠᱟ ᱠᱚ ᱮᱢᱟ ᱯᱮ ᱠᱟᱱᱟ ᱟᱯᱮ? ᱱᱚᱰᱮᱱᱟᱜ ᱢᱟ ᱦᱟᱸᱜ ᱠᱟᱜᱚᱡᱽ ᱯᱚᱛᱨᱚ ᱦᱚᱸ ᱴᱷᱤᱠ ᱴᱷᱟᱠ ᱵᱟᱹᱱᱩᱜ ᱛᱟᱯᱮᱭᱟ᱾ ᱵᱟᱝ᱾ ᱛᱤᱱᱟᱹᱜ, ᱪᱮᱫ ᱞᱮᱠᱟ ᱴᱟᱠᱟ ᱠᱚ ᱮᱢᱟ ᱯᱮ ᱠᱟᱱᱟ ᱯᱟᱨ ᱦᱮᱰ ᱯᱟᱨ ᱚᱲᱟᱜ ᱨᱮ? ᱮᱵᱟᱨ ᱦᱟᱥᱟ ᱚᱲᱟᱜ ᱨᱮᱱᱟᱜ ᱢᱟ ᱮᱢ ᱜᱮ ᱵᱟᱠᱚ ᱮᱢᱟ ᱞᱮ ᱠᱟᱱ᱾ ᱦᱮᱸ, ᱦᱟᱥᱟ ᱚᱲᱟᱜ ᱨᱮᱱᱟᱜ ᱫᱚ ᱵᱟᱠᱚ ᱮᱢᱟ ᱞᱮ ᱠᱟᱱᱟ᱾ ᱟᱨ ᱡᱟᱦᱟᱸᱭ ᱰᱷᱟᱹᱞᱟᱹᱭ ᱚᱲᱟᱜ ᱠᱚ ᱥᱮ ᱮᱰᱵᱮᱥᱴᱟᱨ ᱚᱲᱟᱜ ᱠᱚ ᱦᱮᱱᱟᱜᱼᱟ, 2 ᱞᱟᱠᱷ, 2.5 ᱞᱟᱠᱷ, 3 ᱞᱟᱠᱷ ᱚᱱᱠᱟ ᱜᱮ ᱵᱷᱮᱞᱩ ᱦᱮᱡ ᱟᱠᱟᱱᱟ᱾ ᱡᱟᱦᱟᱸ ᱵᱷᱮᱞᱩ ᱠᱚ ᱠᱩᱞ ᱟᱠᱟᱫᱟ, ᱚᱱᱟ ᱨᱮᱫᱚ ᱤᱱᱟᱹᱜ ᱜᱮ ᱢᱮᱱᱟᱜ ᱟᱠᱟᱫ᱾ ᱮᱵᱟᱨ ᱚᱱᱟ ᱜᱮᱞᱮ ᱟᱞᱮ ᱞᱮ ᱫᱟᱹᱵᱤᱭᱮᱫᱟ ᱡᱮ ᱟᱞᱮ ᱱᱚᱰᱮ ᱫᱤᱨᱜᱷᱚ ᱫᱤᱱ ᱫᱷᱚᱨᱮ ᱢᱮᱱᱟᱜ ᱟᱠᱟᱫ ᱞᱮᱭᱟ, ᱡᱟᱭᱜᱟ ᱨᱮᱱᱟᱜ ᱯᱟᱴᱴᱟ ᱠᱚ ᱵᱟᱠᱚ ᱵᱮᱱᱟᱣ ᱟᱠᱟᱫ ᱞᱮᱭᱟ ᱠᱚ᱾ ᱱᱤᱭᱟᱹ ᱦᱚᱸ ᱥᱚᱨᱠᱟᱨ ᱴᱷᱮᱱ ᱞᱮ ᱫᱟᱹᱵᱤ ᱞᱮ ᱫᱚᱦᱚᱭᱟ ᱡᱮ ᱩᱱᱟᱹᱜ ᱫᱤᱱ ᱫᱷᱚᱨᱮ ᱱᱚᱰᱮ ᱢᱮᱱᱟᱜ ᱟᱠᱟᱫ ᱞᱮᱭᱟ, ᱮᱱ ᱨᱮᱦᱚᱸ ᱵᱚᱞᱮ ᱥᱚᱨᱠᱟᱨ ᱪᱮᱫᱟᱜ ᱯᱟᱴᱴᱟ ᱵᱟᱭ ᱮᱢ ᱟᱠᱟᱫ ᱞᱮᱭᱟ? ᱟᱹᱫᱤᱵᱟᱹᱥᱤᱭᱟᱜ ᱫᱚ, ᱟᱵᱚ ᱫᱚ ᱫᱤᱨᱜᱷᱚ ᱫᱤᱱ ᱫᱷᱚᱨᱮ ᱱᱚᱜᱼᱚᱭ 150 200 ᱵᱚᱪᱷᱚᱨ ᱠᱷᱚᱱ ᱱᱚᱰᱮ ᱵᱚᱱ ᱵᱚᱥᱚᱵᱟᱥ ᱫᱟᱵᱚᱱ᱾ ᱛᱚ ᱟᱯᱮ ᱴᱷᱤᱠ ᱢᱚᱛᱚ ᱡᱩᱫᱤ ᱟᱯᱮ ᱵᱟᱝ ᱠᱚ ᱮᱢᱟ ᱯᱮᱭᱟ ᱴᱟᱠᱟ, ᱟᱯᱮ ᱡᱟᱦᱟᱸ ᱠᱚᱯᱮ ᱰᱤᱢᱟᱱᱰ ᱮᱜᱼᱟ, ᱛᱟᱦᱚᱞᱮ ᱠᱷᱟᱱ ᱟᱯᱮ ᱚᱠᱟ ᱞᱮᱠᱟ ᱯᱮ ᱟᱨᱚ ᱯᱮ ᱟᱱᱫᱳᱞᱚᱱᱟ ᱥᱮ ᱟᱱᱫᱳᱲ ᱟᱯᱮ? ᱦᱮᱸ, ᱟᱱᱫᱳᱞᱚᱱ ᱫᱚ ᱦᱩᱭᱩᱜ ᱜᱮᱭᱟ᱾ ᱮᱵᱟᱨ ᱱᱤᱡᱮᱨ ᱚᱫᱷᱤᱠᱟᱨ ᱞᱟᱹᱜᱤᱫ ᱵᱟᱞᱮ ᱞᱟᱹᱲᱦᱟᱹᱭ ᱠᱷᱟᱡ ᱫᱚ ᱦᱩᱭᱩᱜᱼᱟ ᱠᱤ? ᱢᱟᱱᱮ ᱟᱱᱫᱳᱞᱚᱱ ᱞᱟᱹᱜᱤᱫ ᱟᱞᱮ ᱞᱮ ᱪᱟᱞᱟᱜᱼᱟ, ᱢᱟᱱᱮ ᱡᱟᱦᱟᱸ ᱨᱮᱜᱮ ᱪᱟᱞᱟᱜ ᱫᱚᱨᱠᱟᱨ, ᱡᱮᱢᱚᱱ ᱮᱡᱮᱱᱴ ᱚᱯᱷᱤᱥ ᱦᱩᱭᱱᱟ, ᱮᱨᱤᱭᱟ ᱚᱯᱷᱤᱥ ᱦᱩᱭᱱᱟ᱾ ᱱᱤᱛ ᱫᱚ ᱚᱠᱟ ᱛᱮᱯᱮ ᱪᱟᱞᱟᱜ ᱠᱟᱱᱟ? ᱦᱮᱸ, ᱱᱤᱛᱚᱝ ᱫᱚ ᱮᱡᱮᱱᱴ ᱚᱯᱷᱤᱥ ᱞᱮ ᱪᱟᱞᱟᱜ ᱠᱟᱱᱟ᱾ ᱦᱮᱸ, ᱠᱮᱱᱫᱟ ᱨᱮ᱾ ᱦᱮᱸ᱾ ᱱᱚᱰᱮᱱᱟᱜ ᱴᱷᱤᱠᱟᱹᱱᱟ ᱡᱩᱫᱤᱢ ᱞᱟᱹᱭ ᱠᱮᱭᱟ, ᱠᱮᱱᱫᱟ ᱮᱨᱤᱭᱟ ᱠᱟᱱᱟ ᱵᱟᱝ? ᱦᱮᱸ, ᱠᱮᱱᱫᱟ ᱮᱨᱤᱭᱟ ᱠᱟᱱᱟ᱾ ᱦᱮᱸ, ᱠᱮᱱᱫᱟ ᱮᱨᱤᱭᱟ ᱠᱟᱱᱟ᱾ ᱟᱹᱰᱤ ᱟᱹᱰᱤ ᱥᱟᱨᱦᱟᱣ ᱱᱩᱭ ᱢᱟᱱᱚᱛᱤᱭᱟᱹ ᱴᱷᱮᱱ ᱵᱚᱱ ᱟᱸᱡᱚᱢ ᱠᱮᱫᱟ᱾ ᱟᱨᱦᱚᱸ ᱢᱮᱱᱟᱜ ᱠᱚᱣᱟ ᱱᱚᱰᱮᱱ ᱠᱚ ᱜᱟᱹᱠᱷᱩᱲᱟᱱ ᱜᱚᱢᱠᱮ ᱠᱚ ᱢᱮᱱᱟᱜ ᱠᱚᱣᱟ, ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ ᱱᱚᱜᱼᱚᱭ ᱠᱚ ᱪᱟᱞᱟᱜ ᱠᱟᱱᱟ ᱠᱮᱸᱫᱟ ᱮᱨᱤᱭᱟ ᱚᱯᱷᱤᱥ ᱨᱮ᱾ ᱮᱨᱤᱭᱟ ᱚᱯᱷᱤᱥ ᱨᱮ ᱥᱮᱱ ᱠᱟᱛᱮ ᱱᱚᱰᱮᱱᱟᱜ ᱡᱟᱦᱟᱸ ᱰᱤᱢᱟᱱᱰ ᱠᱟᱱᱟ, ᱮᱠᱪᱩᱭᱮᱞᱤ RR policy ᱛᱮ ᱡᱟᱦᱟᱸ ᱴᱟᱠᱟ ᱧᱟᱢ ᱠᱟᱛᱷᱟ ᱠᱟᱱᱟ, ᱥᱮᱱᱴᱨᱟᱞ ᱟᱜ ᱡᱟᱦᱟᱸ RR policy ᱢᱮᱱᱟᱜᱼᱟ, ᱱᱤᱭᱟᱹ ᱨᱮᱱᱟᱜ ᱴᱟᱠᱟ ᱦᱤᱥᱟᱹᱵ ᱛᱮᱠᱚ ᱱᱚᱰᱮ ᱠᱚ ᱧᱟᱢ ᱢᱟ ᱟᱨ ᱯᱩᱱᱚᱨᱵᱟᱥᱚᱱ ᱠᱚᱢᱟ᱾ ᱱᱚᱰᱮ ᱯᱨᱚᱡᱮᱠᱴ ᱵᱚᱱᱫᱚ ᱨᱮᱱᱟᱜ ᱫᱚ ᱠᱳᱱᱳ ᱤᱱᱴᱮᱱᱥᱚᱱ ᱵᱟᱹᱱᱩᱜᱼᱟ ᱱᱩᱠᱩᱣᱟᱜ ᱡᱟᱦᱟᱸ ᱢᱮᱱ ᱞᱮᱠᱟᱛᱮ, ᱯᱨᱚᱡᱮᱠᱴ ᱪᱟᱹᱞᱩ ᱦᱚᱪᱚ, ᱱᱚᱰᱮ ᱠᱚᱭᱞᱟ ᱠᱷᱟᱫᱟᱱ ᱦᱩᱭ ᱦᱚᱪᱚ, ᱢᱮᱱᱠᱷᱟᱱ ᱱᱩᱠᱩ ᱨᱤᱦᱮᱵᱤᱞᱤᱴᱮᱥᱚᱱ ᱨᱮᱱᱟᱜ ᱡᱟᱦᱟᱸ ᱱᱮᱡᱽᱡᱷᱚ ᱯᱟᱣᱱᱟ ᱠᱟᱱ ᱛᱟᱠᱚᱣᱟ, ᱡᱟᱦᱟᱸ ᱫᱟᱹᱵᱤ ᱠᱟᱱ ᱛᱟᱠᱚᱣᱟ, ᱱᱚᱣᱟ ᱢᱟᱱᱟᱣ ᱵᱟᱛᱟᱣ ᱦᱩᱭᱩᱜᱼᱟ᱾ ᱥᱤᱫᱩ ᱠᱟᱹᱱᱦᱩ ᱞᱟᱹᱲᱦᱟᱹᱭ ᱠᱤᱱ ᱮᱦᱚᱵ ᱞᱮᱫᱟ ᱯᱟᱸᱪᱠᱟᱹᱴᱷᱤᱭᱟᱹ ᱨᱮᱱᱟᱜ ᱵᱟᱲᱮ ᱫᱟᱨᱮ ᱠᱷᱚᱱᱟᱜ᱾ ᱚᱸᱰᱮ ᱜᱮ ᱢᱚᱦᱮᱥᱞᱟᱞ ᱫᱟᱨᱚᱜᱟ ᱠᱚ ᱦᱮᱞᱮᱡ ᱞᱮᱫᱮᱭᱟ᱾ ᱛᱮᱦᱮᱧ ᱦᱚᱸ ᱢᱤᱫᱴᱮᱱ ᱵᱟᱲᱮ ᱫᱟᱨᱮ ᱠᱷᱚᱱᱟᱜ ᱱᱚᱣᱟ ᱞᱟᱹᱲᱦᱟᱹᱭ ᱯᱮ ᱮᱦᱚᱵ ᱠᱮᱫᱟ᱾ ᱪᱮᱫ ᱮᱢ ᱢᱮᱱᱟ, ᱪᱮᱫ ᱦᱚᱛᱮᱡ ᱛᱮ ᱱᱚᱣᱟ ᱞᱟᱹᱲᱦᱟᱹᱭ? ᱵᱟᱲᱮ ᱫᱟᱨᱮ ᱠᱷᱚᱱᱟᱜ ᱱᱤᱭᱟᱹ ᱞᱟᱹᱲᱦᱟᱹᱭ ᱞᱮ ᱮᱦᱚᱵ ᱠᱮᱫᱟ, ᱠᱟᱨᱚᱱ ᱱᱤᱭᱟᱹ ᱫᱚ ᱱᱤᱭᱟᱹ ᱞᱟᱹᱜᱤᱫ ᱜᱮ ᱡᱮ 50 ᱵᱚᱪᱷᱚᱨ ᱠᱷᱚᱱ ᱦᱚᱸ ᱥᱮ 100 ᱵᱚᱪᱷᱚᱨ ᱠᱷᱚᱱ ᱦᱚᱸ ᱵᱟᱹᱲᱛᱤ ᱥᱮ 200 ᱵᱚᱪᱷᱚᱨ ᱠᱷᱚᱱ ᱦᱚᱸ ᱵᱟᱹᱲᱛᱤ ᱦᱚᱲ ᱟᱹᱛᱩ ᱢᱮᱱᱟᱜᱼᱟ᱾ ᱦᱚᱲ ᱟᱹᱛᱩ ᱥᱟᱶᱛᱮ SC ᱢᱮᱱᱟᱜ ᱠᱚᱣᱟ, ST ᱢᱮᱱᱟᱜ ᱠᱚᱣᱟ ᱱᱚᱰᱮ, ᱮᱵᱚᱝ ᱱᱚᱰᱮ ᱫᱤᱨᱜᱷᱚᱫᱤᱱ ᱫᱷᱚᱨᱮ ᱟᱹᱛᱩ ᱢᱮᱱᱟᱜᱼᱟ᱾ ᱮᱵᱚᱝ ᱦᱚᱴᱟᱛ ᱠᱚᱨᱮ ECL ᱱᱚᱣᱟ ᱟᱵᱟᱨᱮ ᱧᱟᱢ ᱮᱫᱟ, ECL ᱮ ᱧᱟᱢ ᱮᱫᱟ ᱵᱷᱮᱥᱴᱮᱰ ᱞᱮᱱᱰ, ᱵᱷᱮᱥᱴᱮᱰ ᱞᱮᱱᱰ ᱪᱮᱛᱟᱱ ᱨᱮ ᱟᱹᱛᱩ ᱢᱮᱱᱟᱜᱼᱟ᱾ ᱚᱱᱟ ᱟᱹᱛᱩ ᱩᱪᱪᱷᱮᱫ ᱞᱟᱹᱜᱤᱫ ᱠᱚ ᱠᱩᱨᱩᱢᱩᱴᱩᱭᱮᱫᱟ, ᱮᱵᱚᱝ ᱩᱪᱪᱷᱮᱫ ᱮᱵᱚᱝ ᱡᱚᱛ ᱥᱟᱢᱟᱱᱱᱚ ᱠᱚ ᱮᱢᱟ ᱠᱚ ᱠᱟᱱᱟ᱾ MLA ᱥᱟᱦᱮᱵ ᱮ ᱦᱤᱡᱩᱜ ᱠᱟᱱᱟ, ᱱᱚᱰᱮ ᱦᱮᱡ ᱠᱟᱛᱮ ᱢᱮᱛᱟ ᱠᱚ ᱠᱟᱱᱟ, ᱚᱱᱟ ᱨᱮᱜᱮ ᱠᱩᱥᱤ ᱛᱟᱦᱮᱱ ᱯᱮ, ᱠᱟᱨᱚᱱ ᱱᱚᱣᱟ ᱫᱚ ECL ᱟᱜ ᱡᱟᱭᱜᱟ ᱠᱟᱱᱟ᱾ ᱛᱚ ECL ᱛᱚ ᱛᱟᱭᱚᱢ ᱮ ᱦᱮᱡ ᱟᱠᱟᱱᱟ᱾ ᱛᱚ ᱡᱟᱨ ᱡᱚᱱᱱᱚ ᱦᱚᱴᱟᱛ ᱠᱚᱨᱮ ᱡᱚᱠᱷᱚᱱ ᱱᱩᱠᱩ ᱢᱮᱱ ᱦᱩᱭᱩᱜ ᱠᱟᱱᱟ ᱡᱮ ᱵᱟᱝ, ᱱᱚᱰᱮ ᱮᱢᱟ ᱠᱚᱯᱮ, ᱫᱩᱲᱩᱵ ᱯᱮ, ᱢᱟᱨᱮ ᱠᱚᱢᱤᱴᱤ ᱠᱚ ᱞᱟᱹᱭ ᱮᱫᱟ, ᱮᱵᱚᱝ ᱢᱟᱨᱮ ᱠᱚᱢᱤᱴᱤ ᱨᱮ MLA ᱢᱮᱱᱟᱭᱟ, ᱚᱠᱚᱭ ᱠᱚᱠᱚ ᱢᱮᱱᱟᱜ ᱠᱚᱣᱟ ᱵᱟᱹᱱᱩᱜ ᱠᱚᱣᱟ, ᱡᱟᱦᱟᱸᱭ ᱠᱚ ᱠᱚᱢᱤᱴᱤ ᱨᱮ ᱢᱮᱱᱟᱜ ᱠᱚᱣᱟ ᱩᱱᱠᱩᱣᱟᱜ ᱠᱟᱛᱷᱟ, ᱟᱹᱛᱩ ᱨᱮᱱ ᱢᱮᱱᱟᱜ ᱠᱚᱣᱟ ᱩᱱᱠᱩᱣᱟᱜ ᱠᱟᱛᱷᱟ ᱵᱟᱠᱚ ᱥᱮᱱᱟᱜ ᱠᱟᱱᱟ᱾ ᱱᱚᱝᱠᱟ ᱚᱵᱚᱥᱛᱷᱟ ᱨᱮ ᱱᱩᱠᱩ ECL ᱡᱟᱦᱟᱸᱭ ᱮᱡᱮᱱᱴ ᱢᱮᱱᱟᱜ ᱠᱚᱣᱟ ᱱᱩᱠᱩ ᱥᱚᱸᱜᱮ ᱜᱟᱞᱢᱟᱨᱟᱣ ᱞᱮ ᱦᱮᱡ ᱟᱠᱟᱱᱟ᱾ ᱮᱵᱚᱝ ᱱᱚᱣᱟ ᱜᱟᱞᱢᱟᱨᱟᱣ ᱫᱚ ᱱᱤᱭᱟᱹ ᱜᱮᱞᱮ ᱦᱮᱡ ᱟᱠᱟᱱᱟ, ᱡᱟᱦᱟᱸ RR policy ᱢᱮᱱᱟᱜᱼᱟ ᱮᱵᱚᱝ ᱡᱟᱦᱟᱸ ECL ᱨᱮᱭᱟᱜ RR policy ᱢᱮᱱᱟᱜᱼᱟ, ᱚᱱᱟ ᱯᱚᱞᱤᱥᱤ ᱤᱫᱤ ᱠᱟᱛᱮ ᱮᱢ ᱦᱚᱪᱚᱣᱟᱱ ᱱᱚᱣᱟ᱾ ᱛᱚ ᱵᱷᱮᱥᱴᱮᱰ ᱞᱮᱱᱰ ᱦᱩᱭ ᱫᱟᱲᱮᱭᱟᱜᱼᱟ, ᱠᱤᱱᱛᱩ ᱫᱤᱨᱜᱷᱚᱫᱤᱱ ᱫᱷᱚᱨᱮ ᱛᱚ ᱟᱹᱫᱤᱵᱟᱹᱥᱤ ᱚᱲᱟᱜ ᱢᱮᱱᱟᱜᱼᱟ, ᱮᱵᱚᱝ ᱟᱹᱫᱤᱵᱟᱹᱥᱤ ᱞᱟᱜᱟ ᱠᱟᱛᱮ ᱡᱚᱛ ᱥᱟᱢᱟᱱᱱᱚ ᱯᱚᱭᱥᱟ ᱧᱟᱢᱟᱭ ᱟᱨ ᱠᱩᱞ ᱜᱚᱫ ᱠᱟᱜ, ᱱᱚᱣᱟ ᱠᱚ ᱥᱚᱢᱵᱷᱚᱵᱼᱟ? ᱠᱳᱱᱳ ᱫᱤᱱ ᱵᱟᱝ ᱥᱚᱢᱵᱷᱚᱵᱼᱟ᱾ ᱚᱛᱚᱮᱵ ᱱᱚᱣᱟ ᱞᱟᱹᱜᱤᱫ ᱞᱮ ᱦᱮᱡ ᱟᱠᱟᱱᱟ ᱜᱟᱞᱢᱟᱨᱟᱣ, ᱮᱵᱚᱝ ᱯᱚᱨᱚᱵᱚᱨᱛᱤ ᱜᱟᱞᱢᱟᱨᱟᱣ ᱪᱮᱫ ᱦᱩᱭᱩᱜ ᱠᱟᱱᱟ, ᱡᱩᱫᱤ ᱵᱟᱝ ᱦᱩᱭᱩᱜ ᱠᱷᱟᱡ ECL ᱯᱩᱨᱟᱹᱴᱟ ᱞᱮ ᱵᱚᱱᱫᱚ ᱜᱚᱫ ᱠᱟᱜᱼᱟ᱾ ᱛᱟᱭᱚᱢ ᱛᱮ ᱡᱟ ᱢᱮᱱᱟᱜᱼᱟ ᱚᱸᱰᱮ, ᱡᱟ ᱠᱷᱟᱫᱟᱱ ᱢᱮᱱᱟᱜᱼᱟ, ᱯᱩᱨᱟᱹᱴᱟ ᱠᱷᱟᱫᱟᱱ ᱞᱮ ᱵᱚᱱᱫᱚᱭᱟ ᱛᱟᱭᱚᱢ ᱛᱮ, ᱚᱱᱛᱮ ᱞᱮ ᱞᱟᱦᱟᱜᱼᱟ᱾ ᱚᱲᱟᱜ ᱥᱩᱨ ᱨᱮ ᱠᱷᱟᱫᱟᱱ ᱠᱟᱫᱟ ᱠᱚ, ᱮᱠᱫᱚᱢ ᱚᱲᱟᱜ ᱢᱟᱱᱮ ᱵᱷᱤᱛ ᱥᱟᱢᱟᱝ ᱨᱮ ᱧᱮᱞᱚᱜ ᱠᱟᱱᱟ, ᱚᱱᱟᱨᱮ ᱵᱞᱟᱥᱴᱤᱝ ᱦᱩᱭᱩᱜ ᱠᱟᱱᱟ, ᱫᱷᱤᱨᱤ ᱠᱚᱦᱚᱸ ᱥᱮ ᱪᱮᱫ ᱯᱟᱹᱥᱤᱨ ᱦᱤᱡᱩᱜ ᱠᱟᱱᱟ, ᱚᱲᱟᱜ ᱫᱩᱣᱟᱹᱨ ᱠᱚ ᱯᱟᱲᱟᱜᱚᱜ ᱠᱟᱱᱟ᱾ ᱟᱫᱚ ᱱᱤᱭᱟᱹ ᱱᱩᱱᱫᱤᱱ ᱫᱷᱟᱹᱨᱤᱡ ᱛᱮ ᱱᱚᱝᱠᱟ ᱠᱟᱛᱮᱫ ᱠᱚ ᱫᱚᱦᱚ ᱟᱠᱟᱫ ᱠᱚᱣᱟ ᱟᱨ RR policy ᱦᱚᱸ ᱵᱟᱝ ᱠᱚ ᱮᱢᱟ ᱠᱚ ᱠᱟᱱᱟ, ᱛᱟᱦᱚᱞᱮ ᱯᱩᱱᱚᱨᱵᱟᱥ ᱚᱠᱟ ᱥᱮᱫ ᱠᱚ ᱠᱩᱞ ᱜᱤᱰᱤ ᱠᱟᱠᱚ ᱠᱟᱱᱟ? ᱱᱚᱣᱟ ᱡᱟᱦᱟᱱᱟᱜ ᱠᱷᱚᱵᱚᱨ ᱠᱚ ᱞᱟᱹᱭ ᱠᱟᱫᱟ? ᱱᱚᱣᱟ ᱠᱷᱚᱵᱚᱨ ᱮᱠᱷᱚᱱᱳ ᱵᱟᱞᱮ ᱵᱟᱲᱟᱭ ᱟᱠᱟᱫ ᱠᱷᱟᱹᱛᱤᱨ ᱛᱮᱜᱮ ᱱᱚᱰᱮ ᱞᱮ ᱦᱮᱡ ᱟᱠᱟᱱᱟ᱾ ᱟᱞᱮ ᱞᱮ ᱵᱟᱲᱟᱭ ᱞᱟᱹᱜᱤᱫᱚᱜ ᱠᱟᱱᱟ ᱩᱱᱠᱩᱣᱟᱜ ᱯᱚᱞᱤᱥᱤ ᱯᱮᱠᱮᱡᱽ ᱪᱮᱫ ᱠᱟᱱᱟ, ᱯᱮᱠᱮᱡᱽ ᱟᱞᱮ ᱛᱤᱨᱮᱞᱮ ᱧᱟᱢᱟ, ᱯᱮᱠᱮᱡᱽ ᱞᱮ ᱧᱮᱞᱟ, ᱫᱤᱥᱚᱢ ᱦᱚᱲ ᱠᱚ ᱧᱮᱞᱟ, ᱟᱛᱩ ᱨᱮᱱ ᱦᱚᱲ ᱠᱚ ᱧᱮᱞᱟ ᱡᱮ ᱯᱮᱠᱮᱡᱽ ᱠᱚ ᱠᱩᱥᱤᱜ ᱠᱟᱱᱟ ᱥᱮ ᱵᱟᱝ᱾ ᱯᱮᱠᱮᱡᱽ ᱡᱩᱫᱤ ᱵᱟᱠᱚ ᱠᱩᱥᱤᱭᱟᱜᱼᱟ ᱛᱟᱦᱚᱞᱮ ᱵᱟᱝ ᱦᱩᱭᱩᱜᱼᱟ᱾ ᱟᱨ ᱯᱮᱠᱮᱡᱽ ᱡᱩᱫᱤ ᱠᱚ ᱠᱩᱥᱤᱜ ᱠᱷᱟᱡ ᱴᱷᱤᱠ ᱜᱮᱭᱟ ᱡᱮ RR policy ᱪᱮᱫ ᱞᱮᱠᱟ ᱢᱮᱱᱟᱜᱼᱟ, ᱛᱤᱱᱟᱹᱜ ᱜᱟᱱ ᱢᱮᱱᱟᱜᱼᱟ, ᱛᱤᱱᱟᱹᱜ ᱜᱟᱱ ᱟᱛᱩ ᱨᱮᱱ ᱦᱚᱲ ᱠᱚ ᱧᱟᱢᱟ, ᱯᱩᱱᱚᱨᱵᱟᱥᱚᱱ ᱚᱠᱟ ᱥᱮᱫ ᱨᱮᱠᱚ ᱪᱟᱞᱟᱜᱼᱟ, ᱚᱠᱟ ᱥᱮᱫ ᱠᱚ ᱪᱟᱞᱟᱜᱼᱟ, ᱪᱮᱫ ᱞᱮᱠᱟ ᱛᱟᱦᱮᱱᱟ, ᱮᱵᱚᱝ ᱚᱲᱟᱜ ᱡᱚᱛᱚᱠᱷᱚᱱ ᱵᱟᱠᱚ ᱛᱮᱭᱟᱨ ᱟᱠᱟᱫᱟ ᱮᱵᱚᱝ ᱛᱮᱭᱟᱨ ᱠᱚᱨᱛᱮ ᱜᱮᱞᱮ ᱚᱸᱰᱮ ᱡᱟᱦᱮᱨ ᱛᱷᱟᱱ ᱛᱟᱦᱮᱱᱟ ᱥᱮ ᱵᱟᱝ, ᱢᱟᱹᱡᱷᱤ ᱛᱷᱟᱱ ᱛᱟᱦᱮᱱᱟ ᱥᱮ ᱵᱟᱝ, ᱦᱮᱸ, ᱱᱚᱣᱟ ᱠᱚ ᱡᱤᱱᱤᱥ ᱛᱟᱦᱮᱱᱟ ᱥᱮ ᱵᱟᱝ, ᱡᱟᱦᱟᱸ ᱫᱚ ᱠᱚᱢᱤᱭᱩᱱᱤᱴᱤ ᱦᱚᱞ ᱚᱲᱟᱜ ᱠᱚ ᱛᱟᱦᱮᱱᱟ ᱥᱮ ᱵᱟᱝ, ᱥᱠᱩᱞ ᱠᱚ ᱛᱟᱦᱮᱱᱟ ᱥᱮ ᱵᱟᱝ, ᱱᱚᱣᱟ ᱠᱚ ᱛᱟᱦᱮᱱᱟ ᱥᱮ ᱵᱟᱝ, ᱱᱚᱣᱟ ᱠᱚ ᱵᱤᱥᱚᱭ ᱧᱮᱞ ᱦᱩᱭᱩᱜᱼᱟ᱾ ᱰᱟᱦᱟᱨ ᱠᱚ ᱛᱟᱦᱮᱱᱟ ᱥᱮ ᱵᱟᱝ, ᱫᱟᱜ ᱨᱮᱭᱟᱜ ᱵᱮᱵᱚᱥᱛᱷᱟ ᱛᱟᱦᱮᱱᱟ ᱥᱮ ᱵᱟᱝ, ᱥᱩᱫᱷᱩ ᱵᱮᱱᱟᱣ ᱠᱚ ᱥᱮ ᱠᱷᱟᱹᱞᱤ ᱞᱟᱜᱟ ᱜᱤᱰᱤ ᱠᱟᱜ ᱢᱮ, ᱟᱨ ᱢᱤᱫ ᱫᱚᱢ ᱱᱚᱛᱮ ᱪᱟᱞᱟᱜ ᱢᱮ, ᱱᱚᱝᱠᱟ ᱦᱩᱭᱩᱜ ᱠᱟᱱᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ, ᱱᱚᱝᱠᱟ ᱱᱚᱝᱠᱟ ᱛᱮᱠᱚ ᱪᱟᱞᱟᱜ ᱠᱟᱱᱟ᱾ ᱱᱚᱝᱠᱟ ᱚᱱᱠᱟ ᱦᱩᱭ ᱠᱟᱱᱟ, ᱱᱚᱣᱟ ᱮᱞᱟᱠᱟ ᱨᱮ ᱱᱚᱝᱠᱟ ᱦᱩᱭ ᱠᱟᱱᱟ ᱡᱮ 40 ᱵᱚᱪᱷᱚᱨ ᱞᱟᱦᱟᱨᱮ, 50 ᱵᱚᱪᱷᱚᱨ ᱞᱟᱦᱟᱨᱮ ᱢᱤᱫᱴᱮᱱ ᱟᱹᱛᱩ ᱛᱮᱭᱟᱨ ᱟᱠᱟᱫ ᱠᱚᱣᱟ ᱠᱚ᱾ ᱩᱱ ᱡᱚᱠᱷᱟᱡ ᱠᱳᱱᱳ ᱨᱚᱠᱚᱢ ᱠᱳᱱᱳ ᱠᱟᱜᱚᱡᱽ ᱵᱟᱠᱚ ᱮᱢ ᱠᱟᱜ ᱠᱚᱣᱟ, ECL ᱵᱟᱝ ᱫᱚ ᱠᱟᱜᱚᱡᱽ ᱠᱚ ᱮᱢ ᱠᱟᱜ ᱠᱚᱣᱟ, ᱵᱟᱝ ᱫᱚ ᱯᱟᱴᱴᱟ ᱠᱟᱜᱚᱡᱽ ᱠᱚ ᱮᱢ ᱠᱟᱜ ᱠᱚᱣᱟ᱾ ᱟᱵᱟᱨ ᱱᱤᱛᱚᱜ ᱠᱚ ᱢᱮᱱᱫᱟ ᱟᱵᱟᱨ ᱮᱴᱟᱜ ᱥᱮᱫ, ᱮᱴᱟᱜ ᱡᱟᱭᱜᱟ ᱨᱮ ᱪᱟᱞᱟᱜ ᱢᱮ᱾ ᱱᱚᱜᱼᱚ ᱱᱚᱝᱠᱟᱱ ᱡᱟᱭᱜᱟ ᱨᱮ᱾ ᱚᱛᱚᱮᱵ ᱡᱩᱫᱤ ᱡᱟᱦᱟᱸ ᱴᱷᱮᱡ ᱠᱚ ᱪᱟᱞᱟᱜᱼᱟ, ᱚᱸᱰᱮ ᱨᱮᱠᱚᱨᱰ ᱵᱷᱩᱠᱛᱚ ᱡᱟᱦᱟᱸ ᱠᱟᱜᱚᱡᱽ ᱠᱚ ᱧᱟᱢ ᱦᱚᱪᱚᱣᱟᱱ᱾ ᱛᱮᱦᱮᱧ ᱦᱚᱭᱛᱳ ᱯᱟᱴᱴᱟ ᱧᱟᱢ ᱨᱮᱭᱟᱜ ᱫᱟᱹᱵᱤ, ᱯᱟᱴᱴᱟ ᱧᱟᱢ ᱨᱮᱭᱟᱜ ᱠᱟᱛᱷᱟ, ᱟᱹᱫᱤᱵᱟᱹᱥᱤ ᱯᱟᱴᱴᱟ ᱠᱚ ᱵᱟᱠᱚ ᱧᱟᱢ ᱮᱫᱟ᱾ ᱡᱩᱫᱤ ᱚᱸᱰᱮ ᱠᱷᱚᱱ ᱡᱟᱦᱟᱸ ᱮᱴᱟᱜ ᱥᱮᱫ ᱠᱚ ᱤᱫᱤ ᱠᱚᱣᱟ, ᱛᱟᱦᱚᱞᱮ ᱨᱮᱠᱚᱨᱰ ᱵᱷᱩᱠᱛᱚ ᱡᱟᱭᱜᱟᱭ ᱧᱟᱢ ᱦᱚᱪᱚᱣᱟᱱ, ᱛᱚᱵᱮ ᱮᱱᱟ ᱱᱚᱸᱰᱮ ᱠᱷᱚᱱ ᱠᱚ ᱚᱪᱚᱜᱚᱜᱼᱟ᱾ ᱱᱚᱣᱟ ᱠᱚ ᱮᱵᱟᱨ ᱯᱚᱞᱤᱥᱤ ᱨᱮ ᱪᱮᱫ ᱠᱚ ᱢᱮᱱᱟᱜᱼᱟ, ᱱᱚᱣᱟ ᱠᱚᱜᱮ ᱜᱟᱞᱢᱟᱨᱟᱣ ᱩᱱᱠᱩ ᱥᱚᱸᱜᱮ ᱞᱮ ᱦᱮᱡ ᱟᱠᱟᱱᱟ ᱱᱚᱰᱮ᱾ ᱟᱪᱪᱷᱟ, ᱢᱟᱱᱮ ᱠᱷᱟᱫᱟᱱ ᱫᱚ ᱛᱟᱦᱚᱞᱮ ᱵᱟᱝ ᱯᱮ ᱵᱤᱨᱳᱫᱷ ᱮᱫᱟ? ᱠᱷᱟᱫᱟᱱ ᱫᱚ ᱦᱩᱭ ᱦᱚᱪᱚ ᱥᱮ ᱚᱠᱟ ᱞᱮᱠᱟ? ᱥᱮ ᱠᱷᱟᱫᱟᱱ ᱦᱚᱸᱯᱮ ᱵᱤᱨᱳᱫᱷᱮᱜᱼᱟ? ᱠᱷᱟᱫᱟᱱ ᱫᱚ ᱵᱟᱞᱮ ᱵᱤᱨᱳᱫᱷ ᱮᱫᱟ, ᱠᱷᱟᱫᱟᱱ ᱫᱚ ᱫᱤᱨᱜᱷᱚᱫᱤᱱ ᱫᱷᱚᱨᱮ ᱪᱟᱞᱟᱜ ᱠᱟᱱᱟ, ᱮᱵᱚᱝ ᱡᱩᱫᱤ ᱵᱟᱭ ᱟᱸᱡᱚᱢᱟ, ᱠᱟᱨᱚᱱ ᱫᱤᱨᱜᱷᱚᱫᱤᱱ ᱫᱷᱚᱨᱮ ᱪᱟᱞᱟᱜ ᱠᱟᱱᱟ, ᱠᱚ ᱪᱟᱞᱟᱣ ᱦᱚᱪᱚ ᱟᱠᱟᱫᱟ, ᱱᱚᱰᱮᱱ ᱠᱚ ᱟᱹᱜᱤᱞ ᱦᱟᱯᱲᱟᱢ ᱠᱚᱠᱚ ᱪᱟᱞᱟᱣ ᱦᱚᱪᱚ ᱟᱠᱟᱫᱟ᱾ ᱱᱤᱭᱟᱹ ᱢᱩᱦᱩᱨᱛᱮ ᱨᱮ ᱮᱠᱷᱚᱱ ᱠᱷᱟᱫᱟᱱ ᱵᱚᱱᱫᱚ ᱥᱮᱫ ᱫᱚ ᱵᱟᱞᱮ ᱪᱟᱞᱟᱣ ᱟᱠᱟᱱᱟ, ᱮᱵᱚᱝ ᱱᱚᱣᱟ ᱠᱚᱞᱮ ᱯᱮᱠᱮᱡᱽ ᱞᱮ ᱧᱮᱞ ᱮᱫᱟ, ᱯᱮᱠᱮᱡᱽ ᱛᱤᱱᱟᱹᱜ ᱜᱟᱱ ᱪᱮᱫ ᱢᱮᱱᱟᱜᱼᱟ, ᱱᱚᱣᱟ ᱠᱚ ᱡᱩᱫᱤ ᱢᱚᱱ ᱢᱚᱛᱚ ᱦᱩᱭᱩᱜ ᱠᱷᱟᱡ, ᱠᱩᱥᱤ ᱦᱩᱭᱩᱜ ᱠᱷᱟᱡ ᱴᱷᱤᱠ ᱜᱮᱭᱟ, ᱵᱟᱠᱷᱟᱡ ᱫᱚ ᱠᱷᱟᱫᱟᱱ ᱵᱚᱱᱫᱚ ᱦᱩᱭᱩᱜᱼᱟ᱾ ᱟᱪᱪᱷᱟ, ᱟᱨ ᱱᱩᱠᱩ ᱥᱟᱶᱛᱮ ᱛᱟᱦᱚᱞᱮ ᱱᱤᱛ ᱯᱚᱨᱡᱚᱱᱛᱚ ᱡᱟᱦᱟᱱᱟᱜ ᱚᱱᱠᱟ ᱟᱯᱮᱭᱟᱜ ᱫᱚ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱ ᱫᱚ ᱨᱚᱯᱚᱲ ᱫᱚ ᱵᱟᱝ ᱦᱩᱭ ᱠᱟᱱᱟ ᱥᱮ ᱦᱩᱭ ᱠᱟᱱᱟ ᱱᱤᱭᱟᱹ ᱢᱟᱲᱟᱝ ᱨᱮ? ᱮᱠᱷᱚᱱᱳ ᱚᱵᱫᱤ ᱵᱟᱝ ᱦᱩᱭ ᱠᱟᱱᱟ ᱪᱮᱫ᱾ থেকে আরেক জায়গায় যাবে, আরেক জায়গা থেকে আরেক জায়গায়, এইভাবেই চলে আসছে। অতএব ECL যদি, ECL এর মতো সংস্থা যদি এরকম করে আমাদের দেশের, তাহলে খুব মানে খারাপই অবস্থা। তো সেই কারণে যদি ECL যেটা যদি করতে শুরু করে, আমরা কিন্তু আন্দোলনে নামবো, এটা আমরা বলতে এসেছি। কারণ আপনারা যেটা করতে পারেন সেটা হচ্ছে আপনারা ডাকুন গ্রাম কমিটিকে, আমাদের ওখানে গ্রাম কমিটি তৈরি করে দিচ্ছি, গ্রাম কমিটিকে ডাকুন, গ্রাম কমিটি কি কি চাইছে এবং বিশেষ করে আরআর পলিসিটা আমরা জোর দিচ্ছি, যার ভেস্টেড ল্যান্ড আছে তাকেও কিন্তু সেই সুবিধাটা দিতে হবে, না হলে কিন্তু আমরা মানব না। কারণ অনেকাংশই আদিবাসী আছেন, ওখানে এসসি আছেন। ᱪᱮᱫ ᱠᱚ ᱜᱟᱯᱟᱞᱢᱟᱨᱟᱣ ᱦᱩᱭᱱᱟ? ᱜᱟᱯᱟᱞᱢᱟᱨᱟᱣ ᱦᱩᱭᱱᱟ, ᱛᱮᱦᱮᱧ ᱫᱚ ᱟᱪᱠᱟ ᱜᱮᱞᱮ ᱦᱮᱡ ᱞᱮᱱᱟ, ᱠᱳᱱᱳ ᱨᱚᱠᱚᱢ ᱪᱤᱴᱷᱤ ᱵᱟᱝ ᱠᱟᱛᱮᱫ ᱜᱮ ᱟᱛᱳ ᱨᱮ ᱜᱟᱞᱢᱟᱨᱟᱣ ᱞᱮ ᱦᱚᱦᱚ ᱞᱮᱫᱟ᱾ ᱟᱛᱳ ᱨᱮ ᱜᱟᱞᱢᱟᱨᱟᱣ ᱦᱚᱦᱚ ᱠᱟᱛᱮᱫ ᱜᱮ ᱟᱫᱚ ᱚᱸᱰᱮ ᱠᱷᱚᱡ ᱜᱮ ᱥᱤᱫᱽᱫᱷᱟᱱᱛᱚ ᱦᱩᱭᱱᱟ, ᱪᱚᱞᱚ ᱤᱭᱟᱹᱨᱮ ᱢᱤᱪᱷᱤᱞ ᱠᱟᱛᱮ ᱵᱚᱱ ᱪᱟᱞᱟᱜᱼᱟ ᱮᱨᱤᱭᱟ ᱮᱡᱮᱱᱴ ᱚᱯᱷᱤᱥ ᱨᱮ, ᱠᱮᱸᱫᱟ ᱮᱨᱤᱭᱟ ᱚᱯᱷᱤᱥ ᱨᱮ᱾ ᱮᱵᱚᱝ ᱮᱨᱤᱭᱟ ᱚᱯᱷᱤᱥ ᱨᱮ ᱚᱸᱰᱮ ᱯᱨᱚᱛᱷᱚᱢ ᱨᱮᱠᱚ ᱞᱟᱹᱭ ᱠᱮᱫᱟ ᱡᱮ ᱵᱟᱹᱱᱩᱭᱟ, ᱵᱟᱹᱱᱩᱭᱟ᱾ ᱛᱟᱨᱯᱚᱨ ᱚᱯᱷᱤᱥᱟᱨᱮ ᱩᱰᱩᱠ ᱮᱱᱟ, ᱚᱯᱷᱤᱥᱟᱨ ᱩᱰᱩᱠ ᱥᱚᱢᱚᱭ ᱩᱱᱤ ᱥᱚᱸᱜᱮ ᱜᱟᱞᱢᱟᱨᱟᱣ ᱞᱮ ᱵᱚᱞᱚᱭᱮᱱᱟ᱾ ᱵᱚᱞᱚ ᱠᱟᱛᱮ ᱱᱤᱭᱟᱹ ᱜᱮ ᱟᱞᱮᱭᱟᱜ ᱚᱵᱷᱤᱡᱳᱜᱽ ᱫᱚ ᱛᱟᱦᱮᱸ ᱠᱟᱱᱟ ᱱᱤᱭᱟᱹ ᱜᱮ ᱡᱮ ᱚᱱᱟ ᱮᱞᱟᱠᱟ ᱨᱮ ᱠᱷᱟᱫᱟᱱ ᱪᱟᱞᱟᱣ ᱠᱚᱨᱛᱮ ᱜᱮᱞᱮ ᱡᱟᱦᱟᱸ ᱫᱚ ᱟᱨᱟᱨ ᱯᱚᱞᱤᱥᱤ ᱮᱢᱟ ᱠᱚ ᱦᱩᱭᱩᱜᱼᱟ ᱦᱚᱲ, ᱮᱵᱚᱝ ᱟᱨᱟᱨ ᱯᱚᱞᱤᱥᱤ ᱡᱩᱫᱤ ᱵᱟᱝ ᱦᱩᱭᱩᱜ ᱠᱷᱟᱡ ᱛᱟᱦᱚᱞᱮ ᱚᱸᱰᱮ ᱠᱤᱱᱛᱩ ᱵᱟᱞᱮ ᱪᱟᱞᱟᱣ ᱦᱚᱪᱚᱣᱟᱜᱼᱟ, ᱱᱚᱣᱟ ᱞᱮ ᱞᱟᱹᱭ ᱦᱚᱴᱚᱣᱟᱜ ᱠᱚᱣᱟ᱾ ᱚᱱᱟ ᱥᱟᱶᱛᱮ ᱫᱷᱩᱲᱤ ᱡᱟᱦᱟᱸ ᱚᱴᱟᱝᱚᱜ ᱠᱟᱱᱟ ᱚᱱᱟ ᱫᱷᱩᱲᱤ ᱨᱮᱭᱟᱜ ᱞᱮ ᱞᱟᱹᱭ ᱦᱚᱴᱚᱣᱟᱜ ᱠᱚᱣᱟ, ᱱᱤᱛᱚᱜ ᱡᱟᱦᱟᱸ ᱪᱟᱞᱟᱜ ᱠᱟᱱᱟ ᱫᱷᱩᱲᱤ, ᱮᱵᱚᱝ ᱥᱟᱶᱛᱮ ᱞᱮ ᱞᱟᱹᱭ ᱦᱚᱴᱚᱣᱟᱜ ᱠᱚᱣᱟ ᱡᱮ ᱚᱱᱟ ᱵᱚᱱᱫᱚ ᱫᱚᱦᱚᱭ ᱯᱮ, ᱮᱵᱚᱝ ᱥᱚᱸᱜᱮ ᱥᱚᱸᱜᱮ ᱯᱷᱳᱱ ᱟᱫ ᱠᱚᱣᱟᱭ ᱚᱸᱰᱮ, ᱚᱠᱚᱭ ᱠᱚᱭ ᱯᱷᱳᱱ ᱟᱫ ᱠᱚᱣᱟ, ᱪᱮᱫ ᱮ ᱢᱮᱛᱟᱜ ᱠᱚᱣᱟ ᱚᱱᱟ ᱟᱡ ᱜᱮᱭ ᱵᱩᱡᱷᱟᱹᱣ ᱠᱮᱫᱟ, ᱯᱷᱳᱱ ᱟᱫ ᱠᱚᱣᱟᱭ᱾ ᱛᱚ ᱚᱱᱟ ᱧᱮᱞ ᱞᱟᱹᱜᱤᱫ ᱚᱵᱡᱟᱨᱵᱷᱟᱨ ᱨᱮ ᱢᱮᱱᱟᱜ ᱞᱮᱭᱟ, ᱮᱵᱚᱝ 30 ᱛᱟᱹᱨᱤᱠᱷ ᱢᱤᱴᱤᱝ ᱮ ᱫᱚᱦᱚ ᱠᱮᱫᱟ, ᱡᱟᱦᱟᱸ ᱢᱟᱨᱮ ᱠᱚᱢᱤᱴᱤ ᱛᱟᱦᱮᱸ ᱠᱟᱱᱟ ᱚᱱᱟ ᱢᱟᱨᱮ ᱠᱚᱢᱤᱴᱤ ᱞᱮ ᱚᱪᱚᱜ ᱤᱭᱟᱹ ᱠᱮᱫᱮᱭᱟ, ᱚᱱᱟ ᱢᱟᱨᱮ ᱠᱚᱢᱤᱴᱤ ᱵᱟᱝ ᱪᱟᱞᱟᱜᱼᱟ᱾ ᱚᱱᱟ ᱠᱚᱢᱤᱴᱤ ᱨᱮ ᱵᱤᱫᱷᱟᱭᱚᱠ ᱢᱮᱱᱟᱭᱟ, ᱥᱟᱶᱛᱮ ᱞᱳᱠᱟᱞ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱥᱟᱶᱛᱮ ᱟᱛᱳ ᱨᱮᱱ ᱢᱤᱫ ᱵᱟᱨᱭᱟ ᱢᱮᱱᱟᱜ ᱠᱚᱣᱟ ᱡᱟᱦᱟᱸ ᱫᱚ ᱠᱚᱱᱴᱷᱟᱥᱟ ᱠᱟᱛᱮ ᱠᱚ ᱫᱚᱦᱚ ᱟᱠᱟᱫ ᱠᱚ ᱛᱟᱦᱮᱱᱟ᱾ ᱮᱵᱚᱝ ᱚᱱᱟᱨᱮ ᱯᱨᱚᱛᱛᱮᱠᱴᱤ ᱟᱛᱳ ᱠᱷᱚᱱ ᱟᱴᱴᱤ ᱟᱛᱳ ᱢᱮᱱᱟᱜᱼᱟ, ᱟᱴᱴᱤ ᱟᱛᱳ ᱠᱷᱚᱱ ᱜᱚᱜᱚ ᱦᱚᱲ ᱠᱚ ᱛᱟᱦᱮᱱᱟ ᱮᱵᱚᱝ ᱵᱟᱵᱟ ᱦᱚᱲ ᱠᱚ ᱛᱟᱦᱮᱱᱟ ᱚᱱᱟ ᱠᱚᱢᱤᱴᱤ ᱨᱮ᱾ ᱚᱱᱟ ᱠᱚᱢᱤᱴᱤ ᱨᱮ ᱱᱚᱣᱟ ᱜᱮ ᱞᱟᱹᱭ ᱦᱩᱭᱱᱟ, ᱮᱵᱚᱝ 30 ᱛᱟᱹᱨᱤᱠᱷ ᱚᱱᱟ ᱠᱚᱢᱤᱴᱤ ᱫᱷᱟᱨᱡᱚ ᱦᱩᱭ ᱠᱟᱱᱟ, ᱯᱷᱟᱥᱴ ᱦᱟᱯ ᱨᱮ ᱚᱱᱟ ᱢᱤᱴᱤᱝ ᱦᱩᱭᱩᱜᱼᱟ᱾ ᱮᱵᱚᱝ 30 ᱛᱟᱹᱨᱤᱠᱷ ᱪᱮᱫ ᱢᱤᱴᱤᱝ ᱦᱩᱭᱩᱜ ᱠᱟᱱᱟ ᱚᱱᱟ ᱩᱯᱚᱨᱮ ᱰᱤᱯᱮᱱᱰ ᱫᱟ ᱡᱮ ᱜᱟᱶᱛᱟ ᱯᱚᱨᱚᱵᱚᱨᱛᱤ ᱟᱱᱫᱳᱞᱚᱱ ᱪᱮᱫ ᱮ ᱪᱮᱠᱟᱭᱟ᱾ ᱜᱚᱢᱠᱮ, ᱧᱩᱛᱩᱢ ᱫᱚ? ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱨᱚᱵᱤᱱ ᱥᱚᱨᱮᱱ᱾ ᱠᱮᱢᱨᱟ ᱨᱮ ᱚᱡᱤᱛ ᱠᱤᱥᱠᱩ ᱥᱟᱶᱛᱮ ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ᱾